ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱥᱟᱶᱛᱮ ᱡᱚᱦᱟᱨ᱾ ᱛᱚ, ᱛᱤᱦᱤᱧ ᱫᱚ ᱟᱨᱦᱚᱸ ᱫᱚᱦᱲᱟ ᱛᱮ ᱱᱚᱣᱟ ᱟᱥᱟᱢ ᱯᱚᱱᱚᱛ ᱨᱮᱱᱟᱜ ᱜᱷᱚᱴᱚᱱᱟ ᱤᱫᱤ ᱠᱟᱛᱮᱫ ᱥᱮ ᱵᱷᱤᱰᱤᱭᱳ ᱤᱫᱤ ᱠᱟᱛᱮᱫ ᱡᱟᱦᱟᱸ ᱟᱵᱚ ᱵᱚᱱ ᱨᱚᱲ ᱠᱟᱜᱼᱟ, ᱵᱤᱪᱟᱹᱨ ᱟᱠᱟᱫᱼᱟ, ᱱᱚᱣᱟ ᱨᱮᱜᱮ ᱡᱟᱦᱟᱸᱭ ᱟᱨᱚ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱞᱟᱹᱜᱤᱫ ᱡᱟᱦᱟᱸ ᱵᱤᱪᱟᱹᱨ ᱵᱚᱱ ᱥᱟᱢᱟᱝ ᱞᱮᱜᱼᱟ, ᱡᱟᱦᱟᱸ ᱛᱷᱟᱢᱵᱮᱞ ᱨᱮᱫᱚ ᱛᱟᱦᱮᱸ ᱠᱟᱱᱟ ᱠᱷᱨᱤᱥᱴᱟᱱ ᱫᱷᱚᱨᱚᱢ ᱡᱟᱦᱟᱸᱭ ᱥᱟᱱᱛᱟᱞ ᱠᱚ ᱟᱯᱱᱟᱨ ᱟᱠᱟᱫᱼᱟ, ᱵᱟᱞ ᱵᱟᱞᱟᱣ ᱟᱠᱟᱱᱟ ᱠᱚ᱾ ᱛᱚ, ᱚᱱᱟᱨᱮ ᱡᱟᱦᱟᱸ ᱜᱚᱢᱠᱮᱭ ᱠᱚᱢᱮᱱᱴ ᱟᱠᱟᱫᱼᱟ, ᱜᱩᱞᱤᱭᱟᱛ ᱦᱟᱸᱥᱫᱟᱜ ᱜᱚᱢᱠᱮ ᱟᱭᱟᱜ ᱠᱚᱢᱮᱱᱴ ᱟᱠᱟᱨ ᱛᱮ ᱡᱟᱦᱟᱸ ᱵᱤᱪᱟᱹᱨᱮ ᱥᱟᱢᱟᱝ ᱟᱠᱟᱫᱼᱟ, ᱛᱚ, ᱱᱚᱣᱟ ᱟᱵᱚ ᱵᱚᱱ ᱧᱮᱞ ᱞᱮᱜᱮ ᱪᱮᱫ ᱮ ᱠᱚᱢᱮᱱᱴ ᱟᱠᱟᱫᱼᱟ᱾ ᱤᱱᱟᱹ ᱛᱟᱭᱚᱢ ᱟᱵᱚ ᱱᱚᱣᱟ ᱨᱮᱱᱟᱜ ᱪᱮᱫ ᱠᱟᱱᱟ, ᱚᱱᱟ ᱵᱚᱱ ᱪᱚᱨᱪᱟᱭᱟ᱾ ᱛᱚ, ᱫᱮᱞᱟᱝ ᱵᱚᱱ ᱱᱚᱣᱟ ᱠᱚᱢᱮᱱᱴ ᱵᱚᱱ ᱧᱮᱞ ᱞᱮᱜᱮ᱾ ᱥᱟᱱᱛᱟᱞ ᱡᱟᱹᱛ ᱨᱮᱭᱟᱜ ᱥᱚᱢᱟᱡᱽ ᱫᱚ ᱮᱠᱮᱱ ᱢᱤᱫ ᱞᱮᱠᱟᱱᱟᱜ ᱫᱷᱚᱨᱚᱢ ᱛᱟᱦᱮᱱ ᱠᱷᱟᱱ ᱜᱮ ᱥᱟᱱᱛᱟᱞ ᱥᱚᱢᱟᱡᱽ ᱨᱮᱱ ᱦᱚᱲ ᱠᱚ ᱦᱩᱭ ᱫᱟᱲᱮᱭᱟᱜᱼᱟ᱾ ᱡᱩᱠᱛᱤ ᱫᱚ ᱚᱠᱟ ᱨᱮᱜᱮ ᱵᱟᱹᱱᱩᱜᱼᱟ᱾ ᱢᱤᱫᱴᱟᱝ ᱡᱟᱹᱛ ᱥᱮ ᱥᱚᱢᱟᱡᱽ ᱨᱮᱱ ᱦᱚᱲ ᱟᱭᱢᱟ ᱫᱷᱚᱨᱚᱢ ᱨᱮᱠᱚ ᱛᱟᱦᱮᱸ ᱫᱟᱲᱮᱭᱟᱜᱼᱟ᱾ ᱡᱟᱹᱛ ᱞᱮᱠᱟ ᱛᱮᱭᱟᱜ ᱥᱚᱢᱟᱡᱽ ᱫᱚ ᱢᱤᱫᱴᱟᱝ ᱜᱮᱭᱟ ᱟᱨ ᱫᱷᱚᱨᱚᱢ ᱞᱮᱠᱟᱛᱮ ᱥᱚᱢᱟᱡᱽ ᱫᱚ ᱟᱭᱢᱟ ᱦᱩᱭ ᱫᱟᱲᱮᱭᱟᱜᱼᱟ᱾ ᱫᱷᱚᱨᱚᱢ ᱠᱷᱟᱹᱛᱤᱨ ᱛᱮ ᱡᱟᱹᱛᱮᱢ ᱵᱷᱮᱜᱟᱨᱮᱫ ᱠᱷᱟᱱ ᱦᱚᱲ ᱵᱚᱠᱟ ᱜᱮᱭᱟ᱾ ST reservation ᱚᱠᱟ ᱢᱮᱱᱟᱜ, ᱚᱱᱟ ᱫᱚ ᱫᱷᱚᱨᱚᱢ ᱞᱮᱠᱟᱛᱮ ᱫᱚ ᱵᱟᱝ ᱠᱟᱱᱟ᱾ ᱤᱱᱰᱤᱭᱟᱱ ᱠᱚᱱᱥᱴᱤᱴᱤᱭᱩᱥᱚᱱ ᱨᱮᱭᱟᱜ ᱟᱨᱴᱤᱠᱮᱞ 342 ᱨᱮᱭᱟᱜ ᱰᱮᱯᱷᱤᱱᱮᱥᱚᱱ ᱧᱮᱞ ᱢᱮ, ᱪᱮᱫ ᱮ ᱚᱞ ᱟᱠᱟᱫᱼᱟ᱾ ᱦᱚᱲ ᱟᱹᱣᱲᱤ ᱠᱟᱛᱷᱟ ᱛᱮ ᱟᱞᱚᱢ ᱟᱹᱣᱞᱟᱹᱣ ᱠᱚᱣᱟ ᱟᱨ ᱵᱚᱠᱟ ᱫᱚ ᱟᱞᱚᱢ ᱥᱚᱫᱚᱨ ᱛᱟᱢᱟ᱾ ᱟᱢᱟᱜ ᱫᱚ ᱫᱷᱚᱨᱚᱢ ᱜᱮ ᱵᱟᱹᱱᱩᱜᱼᱟ ᱛᱟᱢᱟ᱾ ᱟᱢᱟᱜ ᱫᱚ ᱫᱷᱚᱨᱚᱢ ᱜᱮ ᱵᱟᱹᱱᱩᱜ ᱛᱟᱢᱟ᱾ ᱚᱱᱟ ᱛᱮᱜᱮ ᱠᱷᱨᱤᱥᱴᱟᱱ ᱫᱷᱚᱨᱚᱢ ᱢᱮᱱ ᱞᱤᱥᱲᱟᱹᱣᱮᱫ ᱠᱚᱣᱟ᱾ ᱟᱢᱟᱜ ᱨᱚᱲ ᱜᱮ ᱥᱚᱢᱟᱡᱽ, ᱫᱷᱚᱨᱚᱢ, ᱡᱟᱹᱛ ᱦᱩᱭᱩᱜᱼᱟ᱾ ᱚᱱᱟ ᱫᱚ ᱛᱤᱥ ᱦᱚᱸ ᱵᱟᱝ ᱦᱩᱭᱩᱜᱼᱟ᱾ ᱟᱢ ᱞᱮᱠᱟ ᱫᱚ ᱫᱤᱥᱚᱢ ᱨᱮᱱ ᱦᱚᱲ ᱫᱚ ᱵᱟᱠᱚ ᱵᱚᱠᱟᱣᱟ᱾ ᱛᱚ, ᱱᱚᱜᱼᱚᱭ ᱵᱚᱱ ᱧᱮᱞ ᱠᱮᱜᱼᱟ ᱥᱮ ᱵᱚ ᱟᱸᱡᱚᱢ ᱠᱮᱜᱼᱟ, ᱥᱟᱱᱛᱟᱞ ᱡᱟᱹᱛ ᱨᱮᱭᱟᱜ ᱥᱚᱢᱟᱡᱽ ᱢᱤᱫ ᱞᱮᱠᱟᱱ ᱫᱷᱚᱨᱚᱢ ᱛᱟᱦᱮᱱ ᱠᱷᱟᱱ ᱜᱮ ᱥᱟᱱᱛᱟᱞ ᱥᱚᱢᱟᱡᱽ ᱨᱮ ᱦᱚᱲ ᱠᱚ ᱦᱩᱭ ᱫᱟᱲᱮᱭᱟᱜᱼᱟ, ᱱᱚᱣᱟ ᱫᱚ ᱡᱩᱠᱛᱤ ᱨᱮᱜᱮ ᱵᱟᱹᱱᱩᱜᱼᱟ᱾ ᱡᱟᱦᱟᱸ ᱫᱚ ᱟᱵᱚ ᱵᱷᱤᱰᱤᱭᱳ ᱨᱮᱵᱚᱱ ᱞᱟᱹᱭ ᱦᱚᱪᱚ ᱟᱠᱟᱫᱼᱟ, ᱢᱤᱫᱴᱮᱡ ᱡᱟᱹᱛᱤᱭᱟᱜ ᱢᱤᱫᱴᱟᱝ ᱫᱷᱚᱨᱚᱢ᱾ ᱛᱚ, ᱱᱩᱭ ᱜᱚᱢᱠᱮ ᱡᱟᱦᱟᱸ ᱠᱟᱛᱷᱟ ᱱᱚᱣᱟ ᱠᱚᱢᱮᱱᱴ ᱟᱠᱟᱨ ᱛᱮ ᱵᱟᱲᱟᱭ ᱦᱚᱪᱚ ᱟᱠᱟᱫᱼᱟ ᱡᱮ ᱡᱟᱹᱛᱤ ᱦᱤᱥᱟᱹᱵ ᱛᱮᱫᱚ ᱢᱤᱫᱴᱤᱡ ᱥᱚᱢᱟᱡᱽ, ᱢᱮᱱᱠᱷᱟᱱ ᱫᱷᱚᱨᱚᱢ ᱞᱮᱠᱟ ᱛᱮᱫᱚ ᱟᱭᱢᱟ ᱥᱚᱢᱟᱡᱽ ᱦᱩᱭ ᱫᱟᱲᱮᱭᱟᱜᱼᱟ᱾ ᱡᱟᱦᱟᱸ ᱫᱚ ᱟᱭᱟᱜ ᱵᱤᱪᱟᱹᱨ ᱞᱮᱠᱟᱛᱮ ᱵᱩᱡᱩᱜ ᱠᱟᱱᱟ ᱡᱮ ᱠᱷᱨᱤᱥᱴᱟᱱ ᱫᱷᱚᱨᱚᱢ ᱟᱯᱱᱟᱨ ᱠᱟᱛᱮ ᱢᱤᱫᱴᱟᱝ ᱥᱟᱱᱛᱟᱞ ᱥᱚᱢᱟᱡᱽ, ᱦᱤᱱᱫᱩ ᱫᱷᱚᱨᱚᱢ ᱟᱯᱱᱟᱨ ᱠᱟᱛᱮ ᱢᱤᱫᱴᱟᱝ ᱥᱟᱱᱛᱟᱞ ᱥᱚᱢᱟᱡᱽ, ᱢᱩᱥᱞᱤᱢ ᱫᱷᱚᱨᱚᱢ ᱟᱯᱱᱟᱨ ᱠᱟᱛᱮ ᱢᱤᱫᱴᱟᱝ ᱥᱟᱱᱛᱟᱞ ᱥᱚᱢᱟᱡᱽ, ᱱᱚᱝᱠᱟᱱᱟᱜ ᱠᱟᱛᱷᱟ ᱟᱭᱟᱜ ᱵᱤᱪᱟᱹᱨ ᱨᱮ ᱥᱟᱢᱟᱝ ᱟᱠᱟᱫᱼᱟ᱾ ᱛᱚ ᱟᱵᱚ ᱱᱚᱣᱟ ᱟᱯᱮ ᱜᱟᱛᱮ ᱠᱚ ᱚᱠᱟ ᱞᱮᱠᱟ ᱯᱮ ᱵᱩᱡᱷᱟᱹᱣᱟ? ᱢᱤᱫᱴᱟᱝ ᱡᱟᱹᱛ ᱨᱮᱭᱟᱜ, ᱢᱤᱫᱴᱤᱡ ᱡᱟᱹᱛᱤᱭᱟᱜ ᱛᱤᱱᱟᱹᱜ ᱫᱷᱚᱨᱚᱢ ᱦᱩᱭ ᱫᱟᱲᱮᱭᱟᱜᱼᱟ? ᱛᱤᱦᱤᱧ ᱤᱧᱟᱹᱜ ᱵᱤᱪᱟᱹᱨ ᱛᱮᱫᱚ ᱢᱤᱫᱴᱟᱝ ᱡᱟᱹᱛᱤᱭᱟᱜ ᱢᱤᱫᱴᱟᱝ ᱫᱷᱚᱨᱚᱢ ᱜᱮ ᱦᱩᱭᱩᱜᱼᱟ᱾ ᱡᱟᱦᱟᱸ ᱞᱮᱠᱟ ᱫᱚ ᱥᱟᱱᱛᱟᱞ ᱥᱚᱢᱟᱡᱽ ᱨᱮ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚᱱ, ᱡᱟᱦᱮᱨ ᱨᱮ ᱥᱮ ᱢᱟᱹᱡᱷᱤ ᱛᱷᱟᱱ ᱨᱮ ᱫᱷᱤᱨᱤ ᱫᱟᱨᱮ ᱜᱟᱰᱟ ᱢᱩᱰᱩ ᱵᱚᱱ ᱵᱚᱸᱜᱟ ᱵᱩᱨᱩᱭᱟ᱾ ᱟᱵᱚᱨᱮᱱ ᱵᱚᱸᱜᱟ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱟᱱᱟ ᱠᱚ᱾ ᱛᱚ ᱛᱤᱦᱤᱧ ᱢᱤᱫᱴᱟᱝ ᱡᱟᱹᱛᱤ ᱥᱟᱱᱛᱟᱞ, ᱛᱚ ᱥᱟᱱᱛᱟᱞ ᱡᱟᱹᱛᱤ ᱨᱮᱱᱟᱜ ᱥᱮ ᱥᱟᱱᱛᱟᱞ ᱥᱚᱢᱟᱡᱽ ᱨᱮᱱᱟᱜ ᱡᱟᱦᱟᱸ ᱜᱚᱴᱷᱚᱱ ᱠᱟᱱᱟ, ᱚᱱᱟ ᱫᱚ ᱫᱷᱚᱨᱚᱢ ᱟᱠᱟᱨ ᱛᱮ, ᱨᱟᱹᱭᱨᱤᱛ ᱟᱹᱨᱤᱪᱟᱹᱞᱤ ᱟᱫᱷᱟᱨ ᱛᱮ ᱟᱨ ᱵᱷᱟᱥᱟ ᱟᱫᱷᱟᱨ ᱛᱮ, ᱱᱚᱣᱟ ᱠᱚ ᱟᱛᱮᱫ ᱜᱮ ᱢᱤᱫᱴᱤᱡ ᱥᱚᱢᱟᱡᱽ ᱦᱩᱭ ᱫᱟᱲᱮᱭᱟᱜᱼᱟ ᱥᱮ ᱥᱚᱢᱟᱡᱽ ᱢᱮᱱᱟᱜᱼᱟ᱾ ᱛᱚ ᱢᱮᱱᱠᱷᱟᱱ ᱱᱩᱭ ᱜᱚᱢᱠᱮ ᱡᱟᱦᱟᱸᱭ ᱟᱡ ᱮ ᱞᱟᱹᱭ ᱦᱚᱪᱚ ᱠᱮᱜᱼᱟᱭ, ᱫᱷᱚᱨᱚᱢ ᱟᱫᱷᱟᱨ ᱛᱮᱫᱚ ᱟᱭᱢᱟ ᱥᱚᱢᱟᱡᱽ ᱦᱩᱭ ᱫᱟᱲᱮᱭᱟᱜᱼᱟ᱾ ᱮᱸᱰᱮᱠᱷᱟᱱ ᱱᱩᱭ ᱜᱩᱞᱤᱭᱟᱛ ᱦᱟᱸᱥᱫᱟᱜ ᱜᱚᱢᱠᱮ ᱟᱵᱚ ᱵᱚᱱ ᱠᱩᱠᱞᱤᱭᱮᱭᱟ ᱡᱮ ᱠᱷᱨᱤᱥᱴᱟᱱ ᱫᱷᱚᱨᱚᱢ ᱟᱯᱱᱟᱨ ᱟᱠᱟᱫ ᱦᱚᱲ ᱫᱚ ᱚᱠᱟ ᱥᱚᱢᱟᱡᱽ ᱨᱮᱠᱚ ᱢᱮᱱᱟᱜ ᱠᱚᱣᱟ, ᱱᱚᱣᱟ ᱟᱢᱮᱢ ᱞᱟᱹᱭᱟ᱾ ᱫᱚᱥᱟᱨ ᱡᱟᱦᱟᱸᱭ ᱞᱟᱹᱭ ᱠᱟᱫᱟ, ST ᱡᱟᱦᱟᱸᱭ ᱨᱤᱡᱟᱨᱵᱷᱮᱥᱚᱱ, ᱥᱤᱰᱩᱞ ᱴᱨᱟᱭᱤᱵᱽ ᱡᱟᱦᱟᱸᱭ ᱨᱤᱡᱟᱨᱵᱷᱮᱥᱚᱱ ᱟᱵᱚ ᱵᱚ ᱧᱟᱢᱮᱜᱼᱟ, ᱚᱱᱟ ᱫᱚ ᱫᱷᱚᱨᱚᱢ ᱟᱸᱫᱷᱟᱨ ᱛᱮᱫᱚ ᱵᱟᱝ᱾ ᱚᱱᱟᱛᱮ ᱩᱱᱤ ᱜᱚᱢᱠᱮᱭ ᱞᱟᱹᱭ ᱠᱟᱫᱟ, ᱟᱨᱴᱤᱠᱮᱞ 342 ᱫᱷᱟᱨᱟ ᱨᱮ ᱧᱮᱞ ᱠᱟᱛᱮᱫ ᱨᱚᱲ ᱢᱮ᱾ ᱱᱚᱣᱟᱛᱮ ᱵᱟᱝ ᱵᱩᱡᱷᱟᱹᱣ ᱛᱮ ᱟᱹᱛᱷᱟᱹᱲᱤᱡ ᱦᱚᱲ ᱟᱞᱚᱢ ᱵᱤᱵᱷᱨᱟᱱᱛᱤ ᱠᱚᱣᱟ᱾ ᱛᱚ ᱱᱩᱭ ᱜᱚᱢᱠᱮ ᱱᱚᱣᱟ ᱠᱟᱛᱷᱟᱭ ᱞᱟᱹᱭ ᱠᱮᱜᱼᱟ, ᱚᱱᱟ ᱢᱟ ᱥᱟᱹᱨᱤ ᱜᱮᱭᱟ᱾ ᱟᱵᱚ ᱨᱤᱡᱟᱨᱵᱷᱮᱥᱚᱱ ᱫᱚ ᱫᱷᱚᱨᱚᱢ ᱟᱫᱷᱟᱨ ᱛᱮᱫᱚ ᱵᱟᱵᱟᱹᱱᱩᱜᱼᱟ᱾ ᱱᱚᱣᱟ ᱨᱤᱡᱟᱨᱵᱷᱮᱥᱚᱱ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱ ᱢᱟᱨᱮ ᱢᱟᱱᱣᱟ ᱠᱚ, ᱟᱹᱫᱤᱢ ᱟᱹᱫᱤᱵᱟᱹᱥᱤ ᱠᱚ ᱡᱟᱦᱟᱸᱭ ᱫᱚ ᱫᱤᱨᱜᱷᱚ ᱫᱤᱱ ᱦᱟᱡᱟᱨᱚ ᱵᱚᱪᱷᱚᱨ ᱫᱷᱟᱹᱵᱤᱡ ᱥᱮ ᱦᱟᱡᱟᱨᱚ ᱵᱚᱪᱷᱚᱨ ᱢᱟᱲᱟᱝ ᱠᱷᱚᱱ ᱥᱟᱢᱟᱡᱤᱠ ᱞᱮᱠᱟᱛᱮ, ᱟᱨᱛᱷᱤᱠ ᱞᱮᱠᱟᱛᱮ, ᱟᱭᱢᱟ ᱞᱮᱠᱟᱛᱮ ᱚᱱᱱᱭᱟᱭ, ᱚᱛᱛᱟᱪᱟᱨ, ᱥᱳᱥᱚᱱ, ᱵᱚᱧᱪᱚᱱᱟ ᱨᱮ ᱢᱮᱱᱟᱜ ᱠᱚᱣᱟ, ᱩᱱᱠᱩ ᱟᱹᱫᱤᱢ ᱟᱹᱫᱤᱵᱟᱹᱥᱤ ᱠᱚ ᱢᱟᱲᱟᱝ ᱥᱮᱫ ᱠᱚ ᱞᱟᱦᱟ ᱫᱟᱲᱮᱭᱟᱜ ᱢᱟ, ᱟᱠᱚᱣᱟᱜ ᱥᱚᱢᱟᱡᱽ ᱞᱟᱦᱟ ᱥᱮᱫ ᱞᱟᱦᱟ ᱫᱟᱲᱮᱭᱟᱜ ᱢᱟ, ᱟᱠᱚ ᱠᱚ ᱠᱮᱴᱮᱡ ᱫᱟᱲᱮᱭᱟᱜ ᱢᱟ, ᱚᱨᱛᱷᱚᱱᱳᱭᱛᱤᱠ ᱛᱮᱠᱚ ᱠᱮᱴᱮᱡ ᱫᱟᱲᱮᱭᱟᱜ ᱢᱟ, ᱥᱟᱢᱟᱡᱤᱠ ᱛᱮᱠᱚ ᱠᱮᱴᱮᱡ ᱫᱟᱲᱮᱭᱟᱜ ᱢᱟ, ᱥᱟᱱᱟᱢ ᱞᱮᱠᱟᱱᱟᱜ ᱛᱮ ᱩᱱᱠᱩ ᱠᱚ ᱠᱮᱴᱮᱡ ᱫᱟᱲᱮᱭᱟᱜ ᱢᱟ᱾ ᱱᱚᱣᱟ ᱞᱟᱹᱜᱤᱫ ᱜᱮ ᱟᱵᱚ ᱥᱚᱝᱨᱚᱠᱠᱷᱚᱱ, ᱥᱤᱰᱩᱞ ᱴᱨᱟᱭᱤᱵᱽ ᱞᱮᱠᱟᱛᱮ ᱟᱵᱚ ᱥᱚᱝᱨᱚᱠᱠᱷᱚᱱ ᱵᱷᱟᱨᱚᱛ ᱥᱚᱝᱵᱤᱫᱷᱟᱱ ᱮ ᱮᱢ ᱟᱠᱟᱫ ᱵᱚᱱᱟ᱾ ᱛᱚ ᱛᱤᱦᱤᱧ ᱟᱵᱚ ᱱᱚᱣᱟ ᱵᱚ ᱢᱮᱱ ᱫᱟᱲᱮᱭᱟᱜᱼᱟ ᱡᱮ ᱛᱤᱦᱤᱧ ᱱᱚᱜᱼᱚᱭ ᱡᱮ ᱟᱹᱫᱤᱢ ᱟᱹᱫᱤᱵᱟᱹᱥᱤ ᱠᱚ ᱧᱮᱞᱛᱮ ᱦᱟᱡᱟᱨᱚ ᱵᱚᱪᱷᱚᱨ ᱫᱷᱚᱨᱮ ᱟᱵᱚ ᱥᱟᱢᱟᱡᱤᱠ ᱚᱛᱛᱟᱪᱟᱨ, ᱥᱳᱥᱚᱱ, ᱵᱚᱧᱪᱚᱱᱟ, ᱟᱭᱢᱟ ᱞᱮᱠᱟᱛᱮ ᱟᱵᱚᱣᱟᱜ ᱥᱚᱢᱟᱡᱽ ᱛᱟᱭᱚᱢ ᱟᱠᱟᱱᱟ᱾ ᱚᱱᱟ ᱢᱟᱲᱟᱝ ᱥᱮᱫ ᱞᱟᱦᱟᱜ ᱞᱟᱹᱜᱤᱫ ᱱᱚᱣᱟ ᱥᱚᱝᱵᱤᱫᱷᱟᱱ ᱟᱫᱷᱟᱨ ᱛᱮ ᱡᱟ ᱥᱤᱰᱩᱞ ᱴᱨᱟᱭᱤᱵᱽ ᱥᱚᱝᱨᱚᱠᱠᱷᱚᱱ ᱮ ᱮᱢ ᱟᱠᱟᱫ ᱵᱚᱱᱟ, ᱱᱚᱣᱟ ᱫᱚ ᱟᱵᱚ ᱞᱟᱹᱜᱤᱫ ᱫᱚ ᱟᱹᱰᱤ ᱛᱮᱫ ᱜᱮ ᱞᱟᱹᱠᱛᱤᱭᱟᱱ ᱠᱟᱱᱟ᱾ ᱛᱚ ᱱᱚᱜᱼᱚᱭ ᱡᱮ ᱱᱩᱭ ᱜᱚᱢᱠᱮ ᱡᱟᱦᱟᱸᱭ ᱢᱮᱱ ᱦᱚᱪᱚᱭᱮᱫᱼᱟ ᱥᱮ ᱵᱩᱡᱷᱟᱹᱣ ᱦᱚᱪᱚᱭᱮᱫᱼᱟᱭ ᱡᱮ ᱛᱤᱦᱤᱧ ᱫᱷᱚᱨᱚᱢ ᱟᱫᱷᱟᱨ ᱛᱮᱫᱚ ᱨᱤᱡᱟᱨᱵᱷᱮᱥᱚᱱ ᱵᱟᱵᱚ ᱧᱟᱢ ᱟᱠᱟᱫᱼᱟ᱾ ᱛᱚ ᱛᱤᱦᱤᱧ ᱱᱩᱭ ᱵᱚᱱ ᱠᱩᱠᱞᱤᱭᱮ ᱠᱟᱱᱟ, ᱛᱤᱦᱤᱧ ᱱᱚᱜᱼᱚᱭ ᱡᱮ ᱟᱹᱫᱤᱢ ᱟᱹᱫᱤᱵᱟᱹᱥᱤ ᱧᱮᱞᱛᱮ ᱟᱢ ᱥᱚᱝᱨᱚᱠᱠᱷᱚᱱᱮ ᱮᱢᱟᱢ ᱟᱠᱟᱫ ᱢᱮᱭᱟ, ᱥᱤᱰᱩᱞ ᱴᱨᱟᱭᱤᱵᱽ ᱞᱮᱠᱟᱛᱮ ᱥᱚᱝᱵᱤᱫᱷᱟᱱ ᱨᱮ ᱥᱚᱝᱨᱚᱠᱠᱷᱚᱱᱮ ᱮᱢᱟᱢ ᱠᱟᱱᱟᱭ, ᱡᱮ ᱟᱹᱫᱤᱢ ᱟᱹᱫᱤᱵᱟᱹᱥᱤᱭᱟᱜ ᱟᱭᱰᱮᱱᱴᱤᱴᱤ ᱫᱚ ᱪᱮᱫ, ᱯᱚᱨᱤᱪᱚᱭ ᱫᱚ ᱪᱮᱫ? ᱛᱤᱦᱤᱧ ᱟᱢ ᱟᱹᱫᱤᱢ ᱟᱹᱫᱤᱵᱟᱹᱥᱤ ᱠᱟᱱᱟ, ᱱᱚᱣᱟ ᱨᱮᱱᱟᱜ ᱩᱯᱨᱩᱢ ᱡᱩᱫᱤ ᱟᱢᱟᱜ ᱵᱟᱝ ᱛᱟᱦᱮᱱᱟ, ᱮᱸᱰᱮᱠᱷᱟᱱ ᱱᱚᱣᱟ ᱨᱤᱡᱟᱨᱵᱷᱮᱥᱚᱱ ᱨᱮ, ᱥᱤᱰᱩᱞ ᱴᱨᱟᱭᱤᱵᱽ ᱨᱤᱡᱟᱨᱵᱷᱮᱥᱚᱱ ᱨᱮ ᱟᱢ ᱥᱚᱨᱠᱟᱨᱤ ᱥᱩᱵᱤᱫᱷᱟᱢ ᱧᱟᱢ ᱫᱟᱲᱮᱭᱟᱜᱼᱟ, ᱦᱟᱢᱮᱴ ᱫᱟᱲᱮᱭᱟᱜᱼᱟᱢ? ᱡᱟᱦᱟᱸ ᱞᱮᱠᱟ ᱛᱤᱦᱤᱧ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱵᱚᱱᱟ, ᱮᱥᱴᱤ ᱥᱟᱨᱴᱤᱯᱷᱤᱠᱮᱴ ᱵᱚᱱ ᱵᱮᱱᱟᱣᱮᱫ ᱠᱟᱱᱟ, ᱡᱟᱦᱟᱸ ᱫᱚ ᱥᱚᱨᱠᱟᱨᱤ ᱥᱩᱵᱤᱫᱷᱟ ᱧᱟᱢ ᱞᱟᱹᱜᱤᱫ᱾ ᱯᱨᱚᱢᱟᱱ ᱫᱚ ᱪᱮᱫ? ᱢᱤᱫᱴᱟᱝ ᱠᱟᱜᱚᱡᱽ ᱜᱮᱛᱚ᱾ ᱛᱤᱦᱤᱧ ᱟᱢ ᱡᱩᱫᱤ ᱱᱚᱠᱨᱤ ᱨᱮᱢ ᱪᱟᱞᱟᱜ ᱠᱟᱱᱟ, ᱛᱚ ᱱᱚᱠᱨᱤ ᱨᱮᱢ ᱪᱟᱞᱟᱜ ᱠᱷᱟᱱ ᱨᱤᱡᱟᱨᱵᱷᱮᱥᱚᱱ ᱥᱤᱴ ᱢᱮᱱᱟᱜᱼᱟ, ᱚᱱᱟ ᱨᱤᱡᱟᱨᱵᱷᱮᱥᱚᱱ ᱥᱤᱴ ᱨᱮ ᱯᱷᱟᱭᱴᱤᱝ ᱞᱟᱹᱜᱤᱫ ᱟᱢᱟᱜ ᱫᱚ ᱰᱚᱠᱩᱢᱮᱱᱴ ᱛᱟᱦᱮᱸ ᱞᱟᱹᱠᱛᱤ ᱢᱮᱱᱟᱜᱼᱟ ᱡᱮ ᱟᱢ ᱟᱹᱫᱤᱵᱟᱹᱥᱤ ᱠᱟᱱᱟᱢ ᱥᱮ ᱵᱟᱝ, ᱥᱮ ᱟᱢ ᱠᱚᱲᱟᱢ ᱛᱷᱟᱯᱲᱮ ᱠᱟᱛᱮᱢ ᱢᱮᱱᱟ, "ᱤᱧ ᱫᱚ ᱥᱟᱱᱛᱟᱲ ᱠᱟᱹᱱᱟᱹᱧ, ᱤᱧ ᱫᱚ ᱟᱹᱫᱤᱵᱟᱹᱥᱤ ᱠᱟᱹᱱᱟᱹᱧ᱾" ᱡᱟᱦᱟᱸᱭ ᱚᱯᱷᱤᱥᱟᱨᱮ ᱵᱟᱛᱟᱣᱟ ᱥᱮ ᱡᱟᱦᱟᱸᱭ ᱟᱨᱦᱚᱸ ᱠᱚ ᱢᱟᱱᱟᱣᱟ ᱡᱮ ᱟᱢ ᱟᱹᱫᱤᱵᱟᱹᱥᱤ ᱠᱟᱱᱟᱢ? ᱟᱢᱟᱜ ᱟᱹᱫᱤᱵᱟᱹᱥᱤ ᱞᱟᱹᱜᱤᱫ ᱫᱚ ᱟᱢᱟᱜ ᱟᱭᱰᱮᱱᱴᱤᱴᱤ ᱫᱮᱠᱷᱟᱣ ᱦᱩᱭᱩᱜᱼᱟ, ᱠᱟᱥᱴ ᱥᱟᱨᱴᱤᱯᱷᱤᱠᱮᱴ ᱫᱮᱠᱷᱟᱣ ᱦᱩᱭᱩᱜᱼᱟ, ᱛᱚᱵᱮ ᱮᱱᱟᱝ ᱟᱢ ᱠᱚ ᱢᱟᱱᱟᱣ ᱢᱮᱭᱟ ᱡᱮ ᱱᱩᱭ ᱫᱚ ᱟᱹᱫᱤᱵᱟᱹᱥᱤ ᱠᱟᱱᱟᱭ, ᱥᱮᱰᱩᱞ ᱴᱨᱟᱭᱤᱵᱽ ᱠᱟᱱᱟᱭ, ᱟᱨ ᱚᱱᱟᱨᱮ ᱟᱢ ᱚᱱᱟ ᱞᱮᱠᱟᱛᱮ ᱫᱟᱣ ᱠᱚ ᱮᱢᱟᱢᱟ᱾ ᱛᱚ ᱚᱱᱟ ᱡᱮ ᱟᱢᱟᱜ ᱟᱹᱫᱤᱵᱟᱹᱥᱤᱭᱟᱜ ᱟᱭᱰᱮᱱᱴᱤᱴᱤ ᱛᱤᱦᱤᱧ ᱡᱩᱫᱤ ᱪᱟᱵᱟᱜᱼᱟ, ᱮᱸᱰᱮᱠᱷᱟᱱ ᱚᱱᱟ ᱟᱭᱰᱮᱱᱴᱤᱴᱤᱢ ᱧᱟᱢᱟ? ᱡᱟᱦᱟᱸ ᱞᱮᱠᱟ ᱚᱱᱟ ᱟᱹᱫᱤᱵᱟᱹᱥᱤ ᱨᱮᱱᱟᱜ ᱟᱭᱰᱮᱱᱴᱤᱴᱤ ᱥᱮ ᱯᱚᱨᱤᱪᱚᱭ ᱫᱚ ᱵᱷᱟᱨᱚᱛ ᱥᱚᱝᱵᱤᱫᱷᱟᱱ ᱞᱮᱠᱟᱛᱮ ᱟᱢ ᱵᱟᱰᱟᱭ ᱟᱠᱟᱫ ᱢᱮᱭᱟ ᱠᱚ, ᱟᱹᱫᱤᱵᱟᱹᱥᱤᱭᱟᱜ ᱫᱚ ᱵᱷᱮᱜᱟᱨ ᱵᱷᱟᱥᱟ ᱢᱮᱱᱟᱜᱼᱟ, ᱵᱷᱟᱥᱟ ᱟᱞᱟᱜᱽ ᱜᱮᱛᱟ ᱠᱚᱣᱟ᱾ ᱡᱟᱦᱟᱸ ᱞᱮᱠᱟ ᱟᱵᱚ ᱥᱟᱱᱛᱟᱲ ᱠᱚᱢᱤᱭᱩᱱᱤᱴᱤ ᱨᱮ ᱥᱟᱱᱛᱟᱲᱤ ᱯᱟᱹᱨᱥᱤ ᱢᱮᱱᱟᱜᱼᱟ, ᱢᱩᱱᱰᱟ ᱠᱚᱢᱤᱭᱩᱱᱤᱴᱤ ᱨᱮ ᱢᱩᱱᱰᱟᱨᱤ ᱵᱷᱟᱥᱟ ᱢᱮᱱᱟᱜᱼᱟ, ᱚᱱᱠᱟ ᱜᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱥᱟᱱᱟᱢ ᱟᱹᱫᱤᱵᱟᱹᱥᱤᱭᱟᱜ ᱜᱮ ᱟᱠᱚᱣᱟᱜ ᱢᱟᱛᱨᱤ ᱵᱷᱟᱥᱟ, ᱜᱚᱜᱚ ᱟᱲᱟᱝ ᱢᱮᱱᱟᱜᱼᱟ᱾ ᱚᱱᱟ ᱞᱮᱠᱟᱛᱮ ᱵᱷᱟᱨᱚᱛ ᱥᱚᱝᱵᱤᱫᱷᱟᱱ ᱟᱵᱚᱭ ᱧᱮᱞ ᱟᱠᱟᱫ ᱵᱚᱱᱟ, ᱟᱹᱫᱤᱵᱟᱹᱥᱤ ᱠᱚᱣᱟᱜ ᱫᱚ ᱵᱷᱮᱜᱟᱨ ᱵᱷᱟᱥᱟ ᱢᱮᱱᱟᱜ ᱛᱟᱠᱚᱣᱟ, ᱩᱱᱠᱩᱣᱟᱜ ᱯᱚᱨᱚᱵᱽ ᱯᱩᱱᱟᱹᱭ ᱵᱷᱮᱜᱟᱨ ᱜᱮᱭᱟ, ᱩᱱᱠᱩ ᱨᱮᱱ ᱵᱚᱸᱜᱟ ᱵᱩᱨᱩ ᱠᱚ ᱵᱷᱮᱜᱟᱨ ᱜᱮᱭᱟ᱾ ᱟᱹᱫᱤᱵᱟᱹᱥᱤ ᱨᱮᱱ ᱪᱤᱞᱤ ᱠᱟᱱᱟ ᱠᱚ ᱵᱚᱸᱜᱟ ᱵᱩᱨᱩ? ᱱᱚᱣᱟ ᱢᱤᱫᱴᱮᱡ ᱟᱭᱰᱮᱱᱴᱤᱴᱤ ᱟᱵᱚ ᱠᱚ ᱧᱮᱞ ᱟᱠᱟᱫ ᱛᱟᱵᱚᱱᱟ, ᱡᱟᱦᱟᱸ ᱟᱹᱫᱤᱵᱟᱹᱥᱤ ᱠᱚᱣᱟᱜ ᱫᱚ ᱵᱚᱸᱜᱟ ᱵᱩᱨᱩ ᱠᱚ ᱦᱩᱭᱩᱜ ᱠᱟᱱᱟ ᱯᱨᱟᱠᱨᱤᱛᱤᱠ ᱜᱮ ᱟᱹᱫᱤᱵᱟᱹᱥᱤ ᱠᱚᱨᱮᱱ ᱵᱚᱸᱜᱟ ᱠᱟᱱᱟ ᱠᱚ, ᱡᱟᱦᱟᱸ ᱫᱚ ᱫᱷᱤᱨᱤ, ᱫᱟᱨᱮ, ᱜᱟᱰᱟ, ᱢᱩᱰᱩ, ᱱᱮᱪᱟᱨ, ᱟᱡᱛᱮ ᱥᱤᱨᱡᱟᱹᱣ ᱟᱠᱟᱱ ᱵᱚᱸᱜᱟ ᱵᱩᱨᱩ ᱠᱚ ᱵᱚᱸᱜᱟᱣᱟᱜᱼᱟ, ᱥᱮ ᱪᱟᱸᱫᱚ ᱵᱚᱸᱜᱟ ᱠᱚ ᱢᱟᱱᱚᱛᱮ ᱠᱟᱱᱟ, ᱪᱟᱸᱫᱚ ᱵᱚᱸᱜᱟ ᱠᱚ ᱧᱟᱢᱮᱭᱟ, ᱤᱥᱥᱚᱨ ᱠᱚ ᱧᱟᱢᱮᱭᱟ᱾ ᱯᱨᱟᱠᱨᱤᱛᱤᱠ ᱵᱤᱥᱥᱟᱥᱤ ᱦᱚᱲ ᱠᱟᱱᱟ ᱠᱚ ᱟᱹᱫᱤᱵᱟᱹᱥᱤ ᱠᱚ᱾ ᱛᱚ ᱛᱤᱦᱤᱧ ᱵᱚᱸᱜᱟ ᱠᱚ ᱵᱷᱮᱜᱟᱨ ᱜᱮᱛᱟ ᱠᱚᱣᱟ᱾ ᱱᱩᱠᱩ ᱟᱹᱫᱤᱵᱟᱹᱥᱤ ᱠᱚᱫᱚ ᱢᱩᱨᱛᱤ ᱵᱟᱠᱚ ᱵᱚᱸᱜᱟᱜᱼᱟ᱾ ᱛᱚ ᱟᱨᱦᱚᱸ ᱟᱹᱫᱤᱵᱟᱹᱥᱤᱭᱟᱜ ᱨᱟᱹᱭᱨᱤᱛ, ᱯᱚᱨᱚᱵᱽ ᱯᱩᱱᱟᱹᱭ, ᱚᱱᱟ ᱦᱚᱸ ᱟᱠᱚ ᱞᱮᱠᱟᱛᱮ ᱢᱮᱱᱟᱜᱼᱟ, ᱡᱟᱦᱟᱸ ᱫᱚ ᱵᱷᱮᱜᱟᱨ ᱜᱮᱭᱟ ᱮᱴᱟᱜ ᱡᱟᱹᱛ ᱠᱚ ᱞᱟᱹᱜᱤᱫ, ᱪᱷᱟᱹᱛᱤᱠ ᱡᱟᱹᱛ ᱠᱚ ᱞᱟᱹᱜᱤᱫ ᱠᱷᱚᱱ ᱫᱚ ᱵᱷᱮᱜᱟᱨ ᱜᱮᱛᱟ ᱠᱚᱣᱟ᱾ ᱡᱟᱦᱟᱸ ᱞᱮᱠᱟ ᱟᱹᱫᱤᱵᱟᱹᱥᱤᱭᱟᱜ ᱫᱚ ᱟᱨᱦᱚᱸ ᱢᱤᱫᱴᱤᱡ ᱢᱮᱱᱟᱜᱼᱟ, ᱡᱟᱦᱟᱸ ᱫᱚ ᱨᱟᱹᱲᱤ ᱯᱨᱚᱛᱷᱟ᱾ ᱡᱟᱦᱟᱸ ᱞᱮᱠᱟ ᱥᱟᱱᱛᱟᱲ ᱦᱚᱯᱚᱱᱟᱜ ᱫᱚ ᱢᱟᱹᱡᱷᱤ ᱯᱟᱨᱜᱟᱱᱟ ᱵᱤᱪᱟᱨ ᱵᱮᱵᱚᱥᱛᱷᱟ ᱢᱮᱱᱟᱜᱼᱟ, ᱱᱚᱣᱟ ᱫᱚ ᱱᱤᱛ ᱨᱮᱱᱟᱜ ᱫᱚ ᱵᱟᱝ, ᱡᱩᱜᱽ ᱡᱩᱜᱽ ᱠᱷᱚᱱᱟᱜ ᱢᱮᱱᱟᱜᱼᱟ᱾ ᱚᱱᱠᱟ ᱜᱮ ᱵᱟᱹᱠᱤ ᱟᱹᱫᱤᱵᱟᱹᱥᱤᱭᱟᱜ ᱦᱚᱸ ᱨᱩᱲᱤ ᱯᱨᱚᱛᱷᱟ ᱢᱮᱱᱟᱜᱼᱟ᱾ ᱡᱟᱦᱟᱸ ᱫᱚ ᱩᱱ ᱚᱠᱛᱚ ᱨᱮᱠᱚ ᱧᱮᱞ ᱞᱮᱜᱼᱟ ᱡᱮ ᱟᱹᱫᱤᱵᱟᱹᱥᱤ ᱠᱚᱣᱟᱜ ᱫᱚ ᱯᱚᱨᱚᱢᱯᱚᱨᱟ, ᱟᱠᱚᱣᱟᱜ ᱵᱤᱪᱟᱹᱨ ᱟᱪᱟᱨ ᱦᱮᱱᱟᱜ ᱛᱟᱠᱚᱣᱟ, ᱟᱠᱚᱣᱟᱜ ᱥᱚᱢᱟᱡᱽ, ᱥᱟᱢᱟᱡᱤᱠ ᱪᱟᱞᱟᱣ ᱞᱮᱠᱟᱛᱮ᱾ ᱛᱚ ᱚᱱᱟ ᱞᱮᱠᱟᱛᱮ ᱟᱵᱚ ᱵᱷᱟᱨᱚᱛ ᱥᱚᱝᱵᱤᱫᱷᱟᱱ ᱨᱮᱦᱚᱸ ᱨᱩᱲᱤ ᱯᱨᱚᱛᱷᱟ ᱨᱮᱱᱟᱜ ᱟᱹᱭᱤᱱ ᱟᱵᱚ ᱞᱟᱹᱜᱤᱫ ᱢᱮᱱᱟᱜᱼᱟ᱾ ᱛᱚ ᱛᱤᱦᱤᱧ ᱱᱚᱜᱼᱚᱭ ᱡᱮ ᱟᱵᱚ ᱟᱹᱫᱤᱵᱟᱹᱥᱤᱭᱟᱜ ᱡᱟᱦᱟᱸ ᱩᱯᱨᱩᱢ, ᱟᱭᱰᱮᱱᱴᱤᱴᱤ ᱧᱮᱞ ᱠᱟᱛᱮᱫ ᱛᱤᱦᱤᱧ ᱟᱹᱫᱤᱵᱟᱹᱥᱤ ᱠᱚ ᱢᱤᱫ ᱞᱮᱠᱟ ᱵᱷᱮᱜᱟᱨ ᱥᱚᱝᱨᱚᱠᱷᱚᱱ ᱠᱚ ᱮᱢ ᱟᱠᱟᱫ ᱵᱚᱱᱟ, ᱥᱮᱰᱩᱞ ᱴᱨᱟᱭᱤᱵᱽ᱾ ᱛᱚ ᱛᱤᱦᱤᱧ ᱱᱚᱜᱼᱚ ᱱᱟ ᱠᱚ ᱩᱯᱨᱩᱢ ᱥᱮ ᱯᱚᱨᱤᱪᱚᱭ ᱡᱩᱫᱤᱢ ᱟᱫᱟ, ᱮᱸᱰᱮᱠᱷᱟᱱ ᱟᱢ ᱟᱹᱫᱤᱵᱟᱹᱥᱤᱢ ᱛᱟᱦᱮᱱᱟ? ᱟᱹᱫᱤᱵᱟᱹᱥᱤᱭᱟᱜ ᱥᱚᱝᱨᱚᱠᱷᱚᱱᱮᱢ ᱧᱟᱢ ᱫᱟᱲᱮᱭᱟᱜᱼᱟ? ᱥᱮ ᱟᱹᱫᱤᱵᱟᱹᱥᱤᱭᱟᱜ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ ᱟᱢᱟᱜ ᱦᱩᱭᱩᱜᱼᱟ? ᱱᱚᱣᱟ ᱟᱢ ᱜᱚᱢᱠᱮ ᱵᱟᱰᱟᱭ ᱠᱷᱟᱱ ᱫᱚ ᱞᱟᱹᱭ ᱢᱮ᱾ ᱪᱮᱫᱟᱜ ᱥᱮ ᱥᱚᱝᱨᱚᱠᱷᱚᱱ ᱫᱚ ᱟᱨᱦᱚᱸ ᱢᱮᱱᱟᱜᱼᱟ, ᱡᱟᱦᱟᱸ ᱫᱚ SC ᱢᱮᱱᱟᱜᱼᱟ, OBC ᱢᱮᱱᱟᱜᱼᱟ᱾ SC, OBC ᱦᱚᱸᱛᱚ ᱥᱚᱝᱨᱚᱠᱷᱚᱱ ᱠᱟᱱᱟ᱾ ᱚᱱᱟ ᱫᱚ ᱢᱤᱫᱴᱤᱡ ᱥᱚᱢᱟᱡᱽ ᱞᱟᱦᱟᱱᱛᱤ ᱞᱟᱹᱜᱤᱫ ᱥᱮ ᱚᱱᱟ ᱥᱚᱢᱟᱡᱽ ᱨᱮᱱ ᱦᱚᱲ ᱠᱚ ᱟᱨᱛᱷᱤᱠ ᱠᱮᱱᱮᱴᱮᱡ, ᱥᱟᱢᱟᱡᱤᱠ ᱠᱮᱱᱮᱴᱮᱡ ᱦᱩᱭᱩᱜ ᱛᱟᱠᱚ ᱢᱟ᱾ ᱛᱚ ST ᱦᱚᱸ ᱢᱤᱫᱴᱤᱡ ᱥᱚᱝᱨᱚᱠᱷᱚᱱ ᱠᱟᱱᱟ, SC, OBC ᱦᱚᱸ ᱢᱤᱫᱴᱤᱡ ᱥᱚᱝᱨᱚᱠᱷᱚᱱ ᱠᱟᱱᱟ᱾ ᱛᱚ ᱛᱤᱦᱤᱧ ST ᱵᱟᱫ ᱠᱟᱛᱮ ᱡᱩᱫᱤ ᱟᱢ OBC ᱨᱮ ᱢᱮᱱᱟᱜ ᱢᱮᱭᱟ ᱥᱮ SC ᱨᱮ ᱢᱮᱱᱟᱜ ᱢᱮᱭᱟ, ᱛᱟᱦᱞᱮ ᱟᱢᱟᱜ ᱫᱤᱠᱠᱚᱛ ᱫᱚ ᱪᱮᱫ ᱦᱩᱭᱩᱜ ᱠᱟᱱᱟ? ᱤᱧ ᱯᱩᱥᱴᱟᱹᱣ ᱥᱟᱺᱦᱤᱡ ᱵᱟᱹᱧ ᱢᱮᱱ ᱫᱟᱲᱮᱭᱟᱜ ᱠᱟᱱᱟ ᱡᱮ ᱛᱤᱦᱤᱧ ᱠᱷᱨᱤᱥᱴᱟᱱ ᱫᱷᱚᱨᱚᱢ ᱦᱚᱲ ᱫᱚ OBC ᱨᱮ ᱥᱮ SC ᱥᱚᱝᱨᱚᱠᱷᱚᱱ ᱠᱚ ᱡᱚᱢᱮᱜᱼᱟ᱾ SC ᱥᱮ OBC ᱡᱟᱦᱟᱸ ᱥᱚᱝᱨᱚᱠᱷᱚᱱ ᱨᱮᱠᱚ ᱡᱚᱢ ᱠᱮᱫ, ᱮᱸᱰᱮᱠᱷᱟᱱ ᱟᱢ ᱠᱷᱨᱤᱥᱴᱟᱱ ᱫᱷᱚᱨᱚᱢᱮᱢ ᱟᱯᱱᱟᱨᱮᱫ ᱠᱷᱟᱱ ᱫᱚ ᱚᱱᱟ ᱥᱚᱝᱨᱚᱠᱷᱚᱱ ᱨᱮᱜᱮ ᱡᱚᱢ ᱢᱮᱥᱮ, ᱚᱱᱟ ᱦᱚᱸᱛᱚ ᱢᱤᱫᱴᱤᱡ ᱥᱚᱝᱨᱚᱠᱷᱚᱱ ᱠᱟᱱᱟ᱾ ᱛᱤᱦᱤᱧ ᱟᱹᱫᱤᱵᱟᱹᱥᱤᱭᱟᱜ ᱡᱟᱦᱟᱸ ᱥᱚᱝᱨᱚᱠᱷᱚᱱ, ST ᱥᱚᱝᱨᱚᱠᱷᱚᱱ, ᱱᱚᱣᱟ ᱨᱮ ᱡᱚᱡᱚᱢ ᱞᱟᱹᱜᱤᱫ ᱫᱚ ᱪᱮᱫᱟᱜ ᱮᱢ ᱵᱚᱲᱦᱮᱜ ᱠᱟᱱᱟ? ᱛᱤᱦᱤᱧ ᱟᱹᱫᱤᱵᱟᱹᱥᱤᱭᱟᱜ ᱟᱭᱰᱮᱱᱴᱤᱴᱤ ᱨᱟᱹᱯᱩᱫ ᱨᱮ ᱟᱢᱮᱢ ᱠᱟᱹᱢᱤ ᱠᱟᱱᱟ ᱟᱨ ST ᱥᱚᱝᱨᱚᱠᱷᱚᱱ ᱡᱚᱢ ᱞᱟᱹᱜᱤᱫ ᱫᱚᱢ ᱞᱮᱲᱮ ᱠᱷᱮᱲᱮᱜ ᱠᱟᱱᱟ᱾ ᱱᱚᱣᱟ ᱫᱚ ᱟᱹᱫᱤᱵᱟᱹᱥᱤ ᱥᱚᱢᱟᱡᱽ ᱮ ᱵᱟᱛᱟᱣᱟ? ᱥᱟᱱᱛᱟᱞ ᱥᱚᱢᱟᱡᱽ ᱮ ᱢᱟᱱᱟᱣᱟ? ᱛᱮᱦᱮᱧ ᱟᱹᱫᱤᱵᱟᱹᱥᱤ ᱥᱚᱢᱟᱡᱽ ᱨᱮ ᱱᱚᱝᱠᱟᱱᱟᱜ ᱪᱮᱛᱚᱱᱟ, ᱱᱚᱝᱠᱟᱱᱟᱜ ᱡᱟᱜᱽᱨᱩᱛᱟ ᱵᱟᱹᱱᱩᱜ ᱛᱮ ᱛᱮᱦᱮᱧ ᱟᱯᱮ ᱡᱟᱦᱟᱸ ᱛᱤᱱᱟᱹᱜ ᱥᱟᱱᱛᱟᱞ ᱦᱚᱯᱚᱱ ᱠᱚ, ᱟᱹᱫᱤᱵᱟᱹᱥᱤ ᱦᱚᱯᱚᱱ ᱠᱚ ᱮᱴᱟᱜ ᱫᱷᱚᱨᱚᱢ ᱯᱮ ᱟᱯᱱᱟᱨ ᱟᱠᱟᱫ, ᱮᱴᱟᱜ ᱫᱷᱚᱨᱚᱢ ᱟᱯᱱᱟᱨ ᱠᱟᱛᱮ ᱨᱮᱦᱚᱸ ᱛᱮᱦᱮᱧ ST ᱥᱚᱝᱨᱚᱠᱷᱚᱱ ᱨᱮᱱᱟᱜ ᱥᱩᱵᱤᱫᱷᱟ ᱯᱮ ᱦᱟᱢᱮᱴ ᱡᱚᱝ ᱠᱟᱱᱟ, ST ᱡᱩᱲᱩ ᱯᱮ ᱡᱚᱢᱮᱜᱼᱟ᱾ ᱛᱤᱦᱤᱧ ᱟᱹᱫᱤᱵᱟᱹᱥᱤ ᱥᱚᱢᱟᱡᱽ ᱨᱮ ᱵᱟᱝ ᱵᱩᱡᱽ ᱠᱟᱨᱚᱱ ᱛᱮᱯᱮ ᱡᱚᱢ ᱫᱟᱲᱮᱭᱟᱜ ᱠᱟᱱᱟ, ᱵᱟᱠᱷᱟᱡ ᱛᱤᱦᱤᱧ ᱵᱟᱯᱮ ᱡᱚᱢ ᱫᱟᱲᱮᱭᱟᱜᱼᱟ᱾ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱜᱮᱭᱟ ᱡᱮ ᱦᱟᱭ ᱠᱳᱨᱴ ᱟᱨ ᱥᱩᱯᱨᱤᱢ ᱠᱳᱨᱴ ᱨᱟᱭ ᱮᱢ ᱟᱠᱟᱫᱟ, ᱡᱟᱦᱟᱸᱭ ᱫᱷᱚᱨᱚᱢᱮ ᱯᱚᱨᱤᱵᱚᱨᱛᱚᱱᱟᱭ ᱩᱱᱤ ᱥᱚᱝᱨᱚᱠᱷᱚᱱ ᱵᱟᱭ ᱧᱟᱢᱟ᱾ ᱛᱚ ᱚᱱᱟᱛᱮ ᱚᱱᱟ ᱵᱷᱤᱰᱤᱭᱳ ᱨᱮ ᱤᱧ ᱞᱟᱹᱭ ᱠᱮᱜᱼᱟ ᱡᱮ ᱟᱯᱮ ᱠᱷᱨᱤᱥᱴᱟᱱ ᱫᱷᱚᱨᱚᱢ ᱯᱮ ᱟᱯᱱᱟᱨᱮᱜᱼᱟ, ᱟᱞᱮᱭᱟᱜ ᱵᱮᱠᱛᱤᱜᱚᱛᱚ ᱥᱮ ᱥᱚᱢᱟᱡᱽ ᱞᱮᱠᱟᱛᱮ ᱵᱤᱨᱳᱫᱷ ᱵᱟᱹᱱᱩᱜᱼᱟ, ᱤᱧᱟᱹᱜ ᱦᱚᱸ ᱵᱤᱨᱳᱫᱷ ᱵᱟᱹᱱᱩᱜᱼᱟ᱾ ᱟᱢ ᱮᱴᱟᱜ ᱫᱷᱚᱨᱚᱢᱮᱢ ᱟᱯᱱᱟᱨ ᱟᱠᱟᱫ ᱠᱷᱟᱱ ᱛᱤᱦᱤᱧ ᱡᱟᱦᱟᱸ ᱢᱩᱨᱢᱩ, ᱥᱚᱨᱮᱱ, ᱴᱩᱰᱩ, ᱵᱮᱥᱨᱟ, ᱱᱚᱣᱟ ᱟᱢ ᱟᱞᱚᱢ ᱚᱞᱟ᱾ ᱱᱚᱣᱟ ᱵᱟᱫ ᱠᱟᱜ ᱢᱮ᱾ ᱡᱟᱹᱛᱤ ᱥᱟᱱᱛᱟᱞ ᱦᱚᱸ ᱵᱟᱫ ᱠᱟᱜ ᱢᱮ᱾ ᱥᱤᱰᱩᱞ ᱴᱨᱟᱭᱤᱵᱽ ᱠᱟᱥᱴ ᱥᱟᱨᱴᱤᱯᱷᱤᱠᱮᱴ ᱦᱚᱸ ᱟᱞᱚᱢ ᱵᱮᱱᱟᱣᱟ᱾ ᱟᱹᱫᱤᱵᱟᱹᱥᱤ ᱞᱤᱥᱴ ᱠᱷᱚᱱᱟᱜ ᱜᱮ ᱟᱢ ᱚᱪᱚᱜᱚᱢ᱾ ᱮᱸᱰᱮᱠᱷᱟᱱ ᱟᱯᱮ ᱠᱚ ᱫᱷᱚᱨᱚᱢ ᱯᱚᱨᱤᱵᱚᱨᱛᱚᱱ ᱟᱠᱟᱱ ᱦᱚᱲ ᱠᱚ ᱥᱟᱭ ᱥᱟᱭ ᱥᱟᱨᱦᱟᱣ ᱛᱟᱦᱮᱱᱟ᱾ ᱵᱟᱝᱠᱷᱟᱱ ᱱᱤᱝᱠᱟᱹ ᱛᱮᱫᱚ ᱪᱮᱫ ᱞᱮᱠᱟ ᱨᱮᱞᱮ ᱥᱟᱨᱦᱟᱣ ᱯᱮᱭᱟ? ᱡᱟᱦᱟᱸᱭ ᱟᱹᱫᱤᱵᱟᱹᱥᱤᱭᱟᱜ ᱟᱭᱰᱮᱱᱴᱤᱴᱤ ᱩᱯᱨᱩᱢ ᱨᱟᱹᱯᱩᱫᱚᱜ ᱠᱟᱱᱟ, ᱫᱷᱚᱨᱚᱢ ᱟᱫᱚᱜ ᱠᱟᱱᱟ, ᱚᱱᱟ ᱞᱟᱹᱜᱤᱫ ᱟᱢᱟᱜ ᱜᱚᱲᱚ ᱵᱟᱹᱱᱩᱜᱼᱟ, ᱚᱱᱟ ᱵᱟᱧᱪᱟᱣ ᱞᱟᱹᱜᱤᱫ ᱵᱟᱹᱱᱩᱜᱼᱟ᱾ ᱩᱞᱴᱟᱹ ᱛᱮ ᱟᱢ ᱮᱴᱟᱜ ᱫᱷᱚᱨᱚᱢ ᱟᱯᱱᱟᱨ ᱠᱟᱛᱮ ST ᱥᱚᱝᱨᱚᱠᱷᱚᱱ ᱨᱮ, ST ᱟᱜ ᱡᱩᱲᱩ ᱡᱚᱢ ᱨᱮᱫᱚ ᱞᱮᱲᱮ ᱠᱷᱮᱲᱮ ᱵᱟᱲᱟᱜ ᱠᱟᱱᱟ ᱯᱮ᱾ ᱱᱚᱣᱟ ᱫᱚ ᱚᱠᱟ ᱞᱮᱠᱟ ᱨᱮᱞᱮ ᱵᱟᱛᱟᱣᱟ ᱜᱚᱢᱠᱮ? ᱟᱢ ᱜᱮ ᱱᱚᱣᱟ ᱠᱟᱛᱷᱟ ᱞᱟᱹᱭ ᱢᱮ᱾ ᱛᱮᱦᱮᱧ ᱟᱹᱫᱤᱵᱟᱹᱥᱤᱭᱟᱜ ᱟᱭᱰᱮᱱᱴᱤᱴᱤ ᱪᱟᱵᱟᱜ ᱠᱟᱱᱟ ᱥᱮ ᱵᱟᱝ? ᱛᱮᱦᱮᱧ ᱫᱷᱚᱨᱚᱢ ᱡᱩᱫᱤᱢ ᱟᱫᱟ, ᱯᱨᱟᱠᱨᱤᱛᱤᱠ ᱵᱚᱸᱜᱟ ᱵᱩᱨᱩ ᱠᱷᱚᱱᱟᱜ ᱟᱢ ᱡᱩᱫᱤ ᱠᱷᱨᱤᱥᱴᱟᱱ ᱨᱮᱢ ᱪᱟᱞᱟᱜᱼᱟ, ᱮᱸᱰᱮᱠᱷᱟᱱ ᱟᱹᱫᱤᱵᱟᱹᱥᱤᱢ ᱛᱟᱦᱮᱱᱟ? ᱛᱮᱦᱮᱧ ᱥᱟᱱᱛᱟᱲᱤ ᱯᱟᱹᱨᱥᱤ ᱨᱚᱲ ᱵᱟᱹᱜᱤ ᱠᱟᱛᱮᱫ ᱦᱤᱱᱫᱤ, ᱤᱝᱞᱤᱥ, ᱵᱟᱝᱞᱟ, ᱩᱲᱤᱭᱟ, ᱛᱟᱢᱤᱞ ᱛᱮᱢ ᱨᱚᱲᱟ, ᱮᱸᱰᱮᱠᱷᱟᱱ ᱟᱹᱫᱤᱵᱟᱹᱥᱤᱢ ᱞᱮᱠᱷᱟᱜᱼᱟ? ᱛᱮᱦᱮᱧ ᱵᱟᱯᱞᱟ, ᱵᱷᱟᱸᱰᱟᱱ, ᱜᱚᱡ ᱜᱩᱨ ᱮᱢᱟᱱᱟᱜ ᱡᱟᱦᱟᱸ ᱥᱟᱢᱟᱡᱤᱠ ᱨᱤᱛᱤ ᱨᱮᱣᱟᱡᱽ ᱢᱮᱱᱟᱜᱼᱟ, ᱱᱚᱣᱟ ᱡᱩᱫᱤᱢ ᱵᱚᱫᱚᱞᱟ, ᱡᱟᱦᱟᱸ ᱞᱮᱠᱟ ᱟᱯᱮ ᱥᱟᱱᱛᱟᱞ ᱠᱷᱨᱤᱥᱴᱟᱱ ᱠᱚ ᱡᱟᱦᱟᱸ ᱞᱮᱠᱟ ᱯᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱮᱢᱟᱱᱟᱜ ᱯᱮ ᱯᱷᱮᱲᱟᱣᱟ, ᱛᱚ ᱚᱱᱟ ᱞᱮᱠᱟ ᱡᱩᱫᱤ ᱥᱟᱱᱟᱢ ᱥᱟᱱᱛᱟᱞ ᱦᱚᱯᱚᱱ ᱵᱚᱱ ᱠᱟᱹᱢᱤᱭᱟ, ᱥᱮ ᱦᱤᱱᱫᱩ ᱡᱟᱦᱟᱸᱭ ᱠᱚ ᱟᱯᱱᱟᱨ ᱟᱠᱟᱫ ᱦᱤᱱᱫᱩ ᱞᱮᱠᱟ ᱵᱟᱯᱞᱟ ᱵᱤᱦᱟᱹ ᱵᱟᱢᱲᱮ ᱟᱛᱮᱫ ᱡᱩᱫᱤ ᱵᱚᱱ ᱠᱚᱨᱟᱣᱟ, ᱮᱸᱰᱮᱠᱷᱟᱱ ᱟᱹᱫᱤᱵᱟᱹᱥᱤ ᱟᱭᱰᱮᱱᱴᱤᱴᱤ ᱛᱟᱦᱮᱱᱟ? ᱵᱷᱟᱨᱚᱛ ᱫᱤᱥᱚᱢ ᱨᱮ ᱯᱩᱨᱟᱹ ᱱᱟᱠᱟᱵᱟᱱᱫᱤ ᱜᱚᱫ ᱠᱟᱜᱼᱟ ᱠᱚ ᱡᱮ ᱵᱷᱟᱨᱚᱛ ᱨᱮᱱ ᱟᱹᱫᱤᱵᱟᱹᱥᱤ ᱫᱚ ᱱᱤᱛ ᱵᱟᱹᱱᱩᱜ ᱠᱚᱣᱟ᱾ ᱠᱟᱨᱚᱱ ᱟᱹᱫᱤᱵᱟᱹᱥᱤᱭᱟᱜ ᱯᱚᱨᱤᱪᱚᱭ ᱜᱮ ᱡᱩᱫᱤ ᱵᱟᱭ ᱛᱟᱦᱮᱱᱟ, ᱮᱸᱰᱮᱠᱷᱟᱱ ᱟᱹᱫᱤᱵᱟᱹᱥᱤᱭᱟᱜ ᱫᱚ ᱚᱠᱟ ᱞᱮᱠᱟᱨᱮ ᱟᱢ ᱥᱚᱝᱨᱚᱠᱷᱚᱱ ᱛᱟᱦᱮᱱ ᱛᱟᱢᱟ? ᱛᱚ ᱱᱚᱣᱟ ᱠᱟᱱᱟ ᱱᱚᱣᱟ ᱥᱚᱝᱨᱚᱠᱠᱷᱚᱱ ᱨᱮᱱᱟᱜ ᱵᱤᱪᱟᱹᱨ ᱥᱮ ᱛᱤᱦᱤᱧ ᱫᱷᱚᱨᱚᱢ ᱨᱮᱱᱟᱜ ᱵᱤᱪᱟᱹᱨ᱾ ᱛᱤᱦᱤᱧ ᱡᱟᱦᱟᱸᱭ ᱜᱮ ᱟᱵᱚ ᱟᱹᱫᱤᱵᱟᱹᱥᱤ ᱥᱟᱱᱛᱟᱞ ᱦᱚᱯᱚᱱ ᱠᱚ ᱮᱴᱟᱜ ᱫᱷᱚᱨᱚᱢ ᱨᱮᱵᱚᱱ ᱟᱯᱱᱟᱨ ᱟᱠᱟᱫ, ᱵᱟᱹᱧ ᱢᱮᱱᱫᱟ ᱠᱷᱨᱤᱥᱴᱟᱱ ᱫᱷᱚᱨᱚᱢ ᱯᱮ ᱟᱯᱱᱟᱨ ᱟᱠᱟᱫ, ᱩᱱᱠᱩ ᱥᱩᱢᱩᱝ ᱫᱚ ᱵᱟᱝ, ᱵᱟᱹᱠᱤ ᱟᱨᱚ ᱡᱟᱦᱟᱸ ᱛᱤᱱᱟᱹᱜ ᱢᱮᱱᱟᱜ ᱵᱚᱱᱟ, ᱚᱠᱚᱭ ᱦᱤᱱᱫᱩ ᱟᱠᱟᱱᱟᱭ, ᱢᱩᱥᱞᱤᱢ ᱟᱠᱟᱱᱟᱭ, ᱵᱳᱫᱽᱫᱷᱚ, ᱡᱚᱭᱱᱚ, ᱥᱤᱠᱷ ᱟᱠᱟᱱᱟᱭ, ᱥᱟᱱᱟᱢ ᱠᱚ ᱤᱧᱤᱧ ᱱᱮᱦᱚᱨᱮᱫ ᱵᱚᱱᱟ, ᱛᱮᱦᱮᱧ ᱟᱹᱫᱤᱵᱟᱹᱥᱤᱭᱟᱜ ᱟᱭᱰᱮᱱᱴᱤᱴᱤ ᱵᱟᱧᱪᱟᱣ ᱞᱟᱹᱜᱤᱫ, ᱠᱟᱥᱴ ᱥᱟᱨᱴᱤᱯᱷᱤᱠᱮᱴ ᱧᱟᱢ ᱞᱟᱹᱜᱤᱫ, ᱡᱤᱭᱟᱹᱣ ᱫᱚᱦᱚᱭ ᱞᱟᱹᱜᱤᱫ, ᱮᱸᱰᱮᱠᱷᱟᱱ ᱟᱯᱱᱟᱨᱟᱜ ᱫᱷᱚᱨᱚᱢ ᱨᱮ, ᱯᱨᱟᱠᱨᱤᱛᱤᱠ ᱵᱚᱸᱜᱟ ᱵᱩᱨᱩ ᱨᱮ ᱦᱤᱡᱩᱜ ᱢᱟᱵᱚᱱ᱾ ᱟᱵᱚᱣᱟᱜ ᱟᱭᱰᱮᱱᱴᱤᱴᱤ ᱵᱟᱧᱪᱟᱣ ᱛᱟᱦᱮᱱᱟ᱾ ᱟᱵᱚᱣᱟᱜ ᱥᱟᱱᱛᱟᱲᱤ ᱯᱟᱹᱨᱥᱤ ᱵᱚᱱ ᱦᱟᱨᱟ ᱵᱩᱨᱩᱭ ᱢᱟ, ᱟᱵᱚᱣᱟᱜ ᱨᱤᱛᱤ ᱨᱮᱣᱟᱡᱽ ᱨᱮᱵᱚ ᱢᱟᱱᱟᱣ ᱜᱩᱱᱟᱹᱣ ᱢᱟ, ᱛᱚᱵᱮ ᱮᱱᱟᱝ ᱜᱮ ᱟᱵᱚᱣᱟᱜ ᱟᱹᱫᱤᱵᱟᱹᱥᱤ ᱞᱮᱠᱟᱛᱮ ᱢᱤᱫᱴᱮᱱ ᱩᱯᱨᱩᱢ ᱛᱟᱦᱮᱱᱟ, ᱡᱟᱦᱟᱸ ᱫᱚ ᱱᱤᱛ ᱟᱹᱫᱤᱵᱟᱹᱥᱤ ᱥᱚᱢᱟᱡᱽ ᱨᱮ ᱢᱟᱨᱟᱝ ᱯᱚᱨᱤᱪᱚᱭ ᱞᱟᱹᱜᱤᱫ ᱞᱟᱹᱠᱛᱤᱜ ᱠᱟᱱᱟ᱾ ᱯᱚᱨᱤᱪᱚᱭ ᱢᱟᱱᱮ ᱟᱭᱰᱮᱱᱴᱤᱴᱤ ᱵᱟᱧᱪᱟᱣ ᱥᱮ ᱟᱹᱫᱤᱵᱟᱹᱥᱤ ᱚᱥᱛᱤᱛᱛᱚ ᱵᱟᱧᱪᱟᱣ ᱞᱟᱹᱜᱤᱫ ᱢᱟᱨᱟᱝ ᱞᱟᱹᱠᱛᱤᱭᱟᱱᱤᱡ ᱡᱤᱱᱤᱥ ᱫᱚ ᱦᱩᱭᱩᱜ ᱠᱟᱱᱟ ᱫᱷᱚᱨᱚᱢ᱾ ᱡᱟᱦᱟᱸ ᱠᱟᱛᱷᱟ ᱫᱚ ᱜᱚᱢᱠᱮ ᱟᱢᱮᱢ ᱞᱟᱹᱭ ᱠᱮᱫ ᱫᱚ, ᱡᱮ ᱟᱢᱟᱜ ᱫᱚ ᱫᱷᱚᱨᱚᱢ ᱜᱮ ᱵᱟᱹᱱᱩᱜᱼᱟ, ᱛᱚ ᱛᱤᱦᱤᱧ ᱟᱹᱫᱤᱵᱟᱹᱥᱤ ᱠᱚ ᱡᱮ ᱯᱨᱟᱠᱨᱤᱛᱤᱠ ᱵᱚᱸᱜᱟ ᱵᱩᱨᱩ ᱦᱚᱲ ᱠᱚ ᱫᱷᱚᱨᱚᱢ ᱠᱳᱰ ᱠᱚ ᱠᱷᱚᱡᱚᱜ ᱠᱟᱱᱟ, ᱚᱠᱟ ᱞᱮᱠᱟ ᱨᱮᱠᱚ ᱠᱷᱚᱡᱚᱜ ᱠᱟᱱᱟ, ᱱᱚᱣᱟ ᱜᱮ ᱞᱟᱹᱭ ᱢᱮᱥᱮ ᱜᱚᱢᱠᱮ᱾ ᱛᱚ ᱟᱢ ᱵᱟᱹᱧ ᱢᱮᱱ ᱫᱟᱲᱮᱭᱟᱜᱼᱟ ᱛᱤᱱᱟᱹᱜ ᱩᱢᱮᱨ ᱨᱮᱱ ᱠᱟᱱᱟᱢ, ᱡᱩᱫᱤ ᱟᱢ ᱵᱟᱯᱞᱟ ᱟᱠᱟᱱᱟᱢ ᱟᱨ ᱵᱟᱯᱞᱟ ᱠᱟᱛᱮ ᱡᱩᱫᱤ ᱟᱢᱤᱡ ᱨᱮᱱ ᱵᱚᱝᱥᱚ, ᱢᱮᱱᱫᱚ ᱜᱤᱫᱟᱹᱨ ᱯᱤᱫᱟᱹᱨ ᱵᱟᱹᱱᱩᱜ ᱠᱚᱣᱟ, ᱜᱤᱫᱟᱹᱨ ᱯᱤᱫᱟᱹᱨ ᱡᱟᱱᱟᱢ ᱵᱟᱹᱱᱩᱜ ᱠᱚᱣᱟ, ᱮᱱᱛᱮ ᱨᱮᱦᱚᱸ ᱟᱢ ᱜᱤᱫᱟᱹᱨ ᱞᱟᱹᱜᱤᱫ ᱧᱩᱛᱩᱢᱮᱢ ᱯᱟᱱᱛᱮᱭᱟ ᱠᱤ? ᱥᱮ ᱜᱟᱛᱮ ᱠᱚ, ᱟᱯᱮ ᱦᱚᱸ ᱠᱟᱹᱴᱤᱡ ᱧᱮᱞ ᱯᱮ, ᱡᱟᱦᱟᱸᱭ ᱜᱮ ᱢᱤᱫᱴᱤᱡ ᱠᱚᱲᱟ ᱦᱚᱯᱚᱱ, ᱩᱱᱤ ᱨᱮᱱ ᱜᱤᱫᱟᱹᱨ ᱯᱤᱫᱟᱹᱨ ᱵᱟᱹᱱᱩᱜ ᱠᱚᱣᱟ, ᱦᱳᱭ ᱰᱟᱺᱜᱩᱣᱟᱹ ᱛᱮ ᱢᱮᱱᱟᱭᱟ ᱠᱤᱢᱵᱟ ᱵᱟᱯᱞᱟ ᱠᱟᱛᱮᱫ ᱢᱮᱱᱟᱭᱟ, ᱜᱤᱫᱽᱨᱟᱹ ᱫᱚ ᱵᱟᱹᱱᱩᱜ ᱠᱚᱣᱟ, ᱢᱟᱱᱮ ᱜᱤᱫᱽᱨᱟᱹ ᱡᱟᱱᱟᱢ ᱨᱮᱜᱮ ᱵᱟᱹᱱᱩᱜ ᱠᱚᱣᱟ, ᱛᱟᱦᱞᱮ ᱩᱱᱤ ᱜᱤᱫᱽᱨᱟᱹ ᱞᱟᱹᱜᱤᱫ ᱧᱩᱛᱩᱢᱮ ᱯᱟᱱᱛᱮᱭᱟ? ᱛᱚ ᱱᱩᱭ ᱜᱚᱢᱠᱮ ᱱᱚᱝᱠᱟᱱᱟᱜ ᱠᱟᱛᱷᱟᱭ ᱵᱩᱡᱷᱟᱹᱣ ᱦᱚᱪᱚᱭᱮᱫᱼᱟ ᱡᱮ ᱛᱤᱦᱤᱧ ᱟᱢᱟᱜ ᱫᱷᱚᱨᱚᱢ ᱜᱮ ᱵᱟᱹᱱᱩᱜᱼᱟ᱾ ᱟᱹᱫᱤᱵᱟᱹᱥᱤᱭᱟᱜ ᱫᱷᱚᱨᱚᱢ ᱫᱚ ᱢᱮᱱᱟᱜᱼᱟ, ᱟᱹᱫᱤᱵᱟᱹᱥᱤ ᱥᱟᱱᱛᱟᱞ ᱥᱚᱢᱟᱡᱽ ᱥᱮ ᱟᱹᱫᱤᱵᱟᱹᱥᱤᱭᱟᱜ ᱫᱷᱚᱨᱚᱢ ᱫᱚ ᱢᱮᱱᱟᱜᱼᱟ, ᱯᱨᱟᱠᱨᱤᱛᱤᱠ ᱵᱚᱸᱜᱟ ᱵᱩᱨᱩ ᱦᱚᱲ ᱢᱮᱱᱟᱜ ᱠᱚᱜᱮᱭᱟ᱾ ᱫᱷᱚᱨᱚᱢ ᱫᱚ ᱢᱮᱱᱟᱜᱼᱟ, ᱢᱮᱱᱠᱷᱟᱱ ᱢᱟᱱᱚᱛ ᱵᱟᱹᱱᱩᱜᱼᱟ ᱥᱚᱝᱵᱤᱫᱷᱟᱱ ᱟᱫᱷᱟᱨ ᱛᱮ᱾ ᱥᱚᱨᱠᱟᱨᱤ ᱢᱟᱱᱚᱛ ᱵᱟᱹᱱᱩᱜᱼᱟ, ᱫᱷᱚᱨᱚᱢ ᱨᱮᱱᱟᱜ ᱠᱚᱞᱚᱢ ᱠᱳᱰ ᱵᱟᱹᱱᱩᱜᱼᱟ᱾ ᱱᱚᱣᱟ ᱦᱚᱛᱮᱡ ᱛᱮᱜᱮ ᱵᱷᱟᱨᱚᱛ ᱫᱤᱥᱚᱢ ᱨᱮ ᱟᱹᱫᱤᱵᱟᱹᱥᱤ ᱯᱨᱚᱠᱨᱤᱛᱤ ᱯᱩᱡᱚᱠ ᱫᱷᱚᱨᱚᱢ ᱠᱳᱰ ᱧᱟᱢ ᱞᱟᱹᱜᱤᱫ ᱟᱸᱫᱳᱲ ᱞᱟᱜᱟᱣ ᱟᱠᱟᱱᱟ᱾ ᱛᱚ ᱜᱚᱢᱠᱮ, ᱟᱢ ᱚᱠᱟ ᱞᱮᱠᱟᱢ ᱢᱮᱱ ᱫᱟᱲᱮᱭᱟᱫᱟ ᱡᱮ ᱫᱷᱚᱨᱚᱢ ᱵᱟᱹᱱᱩᱜ ᱛᱟᱢᱟ, ᱚᱱᱟᱛᱮ ᱟᱢ ᱠᱷᱨᱤᱥᱴᱟᱱ ᱠᱚᱢ ᱞᱤᱥᱲᱟᱹᱣᱮᱫ ᱠᱚᱣᱟ? ᱱᱚᱣᱟ ᱵᱩᱡᱷᱟᱹᱣ ᱢᱮ, ᱫᱷᱚᱨᱚᱢ ᱢᱮᱱᱟᱜᱼᱟ, ᱫᱷᱚᱨᱚᱢ ᱨᱮᱱᱟᱜ ᱢᱟᱱᱚᱛ ᱵᱟᱹᱱᱩᱜᱼᱟ᱾ ᱟᱨ ᱫᱷᱚᱨᱚᱢ ᱨᱮᱱᱟᱜ ᱢᱟᱱᱚᱛ ᱞᱟᱹᱜᱤᱫ ᱛᱮᱜᱮ ᱞᱟᱲᱟᱣᱱᱟ ᱪᱟᱞᱟᱜ ᱠᱟᱱᱟ᱾ ᱜᱟᱛᱮ ᱠᱚ ᱥᱟᱱᱟᱢ ᱠᱚ, ᱤᱧ ᱱᱮᱦᱚᱨ ᱟᱵᱚᱱ ᱠᱟᱱᱟ, ᱱᱚᱜᱼᱚᱭ ᱡᱮ ᱟᱵᱚᱣᱟᱜ ᱱᱩᱭ ᱜᱩᱞᱤᱭᱟᱛ ᱦᱟᱸᱥᱫᱟᱜ ᱜᱚᱢᱠᱮ ᱡᱟᱦᱟᱸ ᱠᱟᱛᱷᱟᱭ ᱟᱹᱭᱠᱟᱹᱣ ᱦᱚᱪᱚ ᱠᱮᱜᱼᱟ, ᱡᱮ ᱢᱤᱫᱴᱟᱝ ᱡᱟᱹᱛᱤᱭᱟᱜ ᱦᱤᱥᱟᱹᱵ ᱛᱮᱫᱚ ᱢᱤᱫᱴᱤᱡ ᱥᱚᱢᱟᱡᱽ, ᱫᱷᱚᱨᱚᱢ ᱦᱤᱥᱟᱹᱵ ᱛᱮᱫᱚ ᱟᱭᱢᱟ ᱥᱚᱢᱟᱡᱽ᱾ ᱮᱸᱰᱮᱠᱷᱟᱱ ᱵᱩᱡᱷᱟᱹᱣ ᱢᱟ, ᱛᱤᱦᱤᱧ ᱫᱚ ᱟᱵᱚ ᱟᱭᱢᱟ ᱫᱷᱚᱨᱚᱢ ᱨᱮ ᱡᱩᱫᱤ ᱵᱚᱱ ᱦᱟᱹᱴᱤᱧᱚᱜᱼᱟ, ᱡᱚᱛᱚ ᱥᱟᱱᱛᱟᱞ ᱥᱮ ᱡᱚᱛᱚ ᱟᱹᱫᱤᱵᱟᱹᱥᱤ, ᱮᱸᱰᱮᱠᱷᱟᱱ ᱢᱟᱲᱟᱝ ᱦᱚᱧ ᱞᱟᱹᱭ ᱠᱮᱫᱼᱟ, ᱫᱷᱚᱨᱚᱢᱮᱢ ᱵᱚᱫᱚᱞ ᱠᱮᱫᱼᱟ ᱢᱟᱱᱮ ᱵᱚᱸᱜᱟ ᱵᱩᱨᱩ ᱠᱚ ᱵᱚᱫᱚᱞᱚᱜᱼᱟ, ᱯᱚᱨᱚᱵᱽ ᱯᱩᱱᱟᱹᱭ ᱨᱤᱛᱤ ᱨᱤᱣᱟᱡᱽ ᱵᱚᱫᱚᱞᱚᱜᱼᱟ᱾ ᱮᱸᱰᱮᱠᱷᱟᱱ ᱟᱹᱫᱤᱵᱟᱹᱥᱤᱭᱟᱜ ᱡᱟᱦᱟᱸ ᱟᱭᱰᱮᱱᱴᱤᱴᱤ, ᱡᱟᱦᱟᱸ ᱧᱮᱞᱛᱮ ᱟᱢ ᱟᱹᱫᱤᱢ ᱟᱹᱫᱤᱵᱟᱹᱥᱤ ᱠᱚ ᱞᱮᱠᱷᱟ ᱟᱠᱟᱫ ᱢᱮᱭᱟ, ᱟᱨ ᱚᱱᱟ ᱦᱤᱥᱟᱹᱵ ᱛᱮ ST ᱥᱚᱝᱨᱚᱠᱠᱷᱚᱱ ᱥᱚᱝᱵᱤᱫᱷᱟᱱ ᱨᱮᱠᱚ ᱨᱟᱠᱷᱟᱣ ᱠᱚ ᱫᱚᱦᱚ ᱟᱠᱟᱫᱟ, ᱟᱫᱚ ᱠᱤ ᱚᱱᱟ ᱛᱟᱦᱮᱱᱟ? ᱛᱮᱦᱮᱧ ᱫᱷᱚᱨᱚᱢ ᱦᱤᱥᱟᱹᱵ ᱛᱮ ᱟᱹᱫᱤᱵᱟᱹᱥᱤ ᱵᱚᱱ ᱦᱟᱯᱟᱴᱤᱧ ᱪᱟᱵᱟ ᱞᱮᱱᱠᱷᱟᱱ ᱚᱱᱟ ST ᱥᱚᱝᱨᱚᱠᱠᱷᱚᱱ ᱵᱚᱱ ᱧᱟᱢᱟ? ᱤᱧᱟᱹᱜ ᱵᱤᱪᱟᱹᱨ ᱛᱮᱫᱚᱧ ᱞᱟᱹᱭᱮᱜᱼᱟ, ST ᱥᱚᱝᱨᱚᱠᱠᱷᱚᱱ ᱵᱟᱭ ᱛᱟᱦᱮᱱᱟ᱾ ᱠᱟᱨᱚᱱ ᱫᱷᱚᱨᱚᱢ ᱟᱫᱷᱟᱨ ᱛᱮ ᱦᱚᱲᱮᱢ ᱦᱟᱹᱴᱤᱧ ᱞᱮᱱᱠᱷᱟᱱ ᱡᱟᱦᱟᱸ ᱟᱹᱫᱤᱵᱟᱹᱥᱤᱭᱟᱜ ᱩᱯᱨᱩᱢ ᱥᱮ ᱯᱚᱨᱤᱪᱚᱭ ᱵᱟᱭ ᱛᱟᱦᱮᱱᱟ᱾ ᱯᱟᱞᱮᱱ ᱫᱚ ᱥᱚᱝᱨᱚᱠᱠᱷᱚᱱᱮᱢ ᱧᱟᱢ ᱫᱟᱲᱮᱭᱟᱜᱼᱟ, ᱢᱮᱱᱠᱷᱟᱱ ST ᱞᱮᱠᱟ ᱛᱮᱫᱚ ᱵᱟᱝ᱾ ᱡᱟᱦᱟᱸ ᱞᱮᱠᱟ ᱟᱵᱚ ᱥᱟᱱᱛᱟᱞ ᱥᱚᱢᱟᱡᱽ ᱠᱷᱚᱱᱟᱜ ᱠᱷᱨᱤᱥᱴᱟᱱ ᱫᱷᱚᱨᱚᱢ ᱠᱚ ᱟᱯᱱᱟᱨᱮᱜᱼᱟ, ᱩᱱᱠᱩ OBC ᱥᱮ SC ᱥᱚᱝᱨᱚᱠᱠᱷᱚᱱ ᱨᱮᱠᱚ ᱪᱟᱞᱟᱜ ᱠᱟᱱᱟ, ᱚᱱᱠᱟ ᱜᱮ ᱡᱟᱦᱟᱸᱭ ᱥᱟᱱᱛᱟᱞ ᱠᱚ ᱢᱩᱥᱞᱤᱢ ᱫᱷᱚᱨᱚᱢ ᱠᱚ ᱟᱯᱱᱟᱨᱮᱜᱼᱟ, OBC ᱥᱚᱝᱨᱚᱠᱠᱷᱚᱱ ᱨᱮᱠᱚ ᱪᱟᱞᱟᱜ ᱠᱟᱱᱟ᱾ ᱢᱮᱱᱫᱚ ᱚᱱᱟ ᱠᱚ ᱥᱚᱝᱨᱚᱠᱠᱷᱚᱱ ᱨᱮᱠᱚ ᱪᱟᱞᱟᱜ ᱠᱟᱱᱟ, ᱢᱟᱱᱮᱢ ᱪᱟᱞᱟᱣ ᱫᱟᱲᱮᱭᱟᱜᱼᱟ᱾ ᱢᱩᱥᱞᱤᱢ ᱫᱷᱚᱨᱚᱢᱮᱢ ᱟᱯᱱᱟᱨ ᱞᱮᱠᱷᱟᱱ OBC ᱨᱮᱢ ᱪᱟᱞᱟᱣ ᱫᱟᱲᱮᱭᱟᱜᱼᱟ᱾ ᱢᱮᱱᱠᱷᱟᱱ ᱱᱤᱛ ᱫᱚ ᱱᱚᱝᱠᱟ ᱫᱚ ᱵᱟᱭ ᱦᱩᱭ ᱟᱠᱟᱱᱟ᱾ ᱡᱟᱦᱟᱸ ᱫᱚ ᱠᱷᱨᱤᱥᱴᱟᱱ ᱫᱷᱚᱨᱚᱢ ᱟᱯᱱᱟᱨ ᱠᱟᱛᱮᱫ ᱦᱳᱭ OBC ᱨᱮᱱᱟᱜ ᱥᱮ SC ᱨᱮᱱᱟᱜ ᱥᱚᱝᱨᱚᱠᱠᱷᱚᱱ ᱦᱚᱸᱭ ᱡᱚᱢ ᱮᱫᱟ ᱟᱨ ST ᱥᱚᱝᱨᱚᱠᱠᱷᱚᱱ ᱦᱚᱸᱭ ᱡᱚᱢᱮᱫ ᱜᱮᱭᱟ᱾ ᱠᱟᱨᱚᱱ ᱩᱱᱤᱭᱟᱜ ᱫᱚ ᱡᱟᱹᱛᱤ ᱦᱤᱥᱟᱹᱵ ᱛᱮ ᱡᱟᱦᱟᱸ ᱠᱟᱥᱴ ᱥᱟᱨᱴᱤᱯᱷᱤᱠᱮᱴ ᱵᱮᱱᱟᱣ ᱫᱟᱭ, ᱥᱤᱰᱩᱞ ᱴᱨᱟᱭᱤᱵᱽ ᱨᱮ ᱥᱚᱝᱨᱚᱠᱠᱷᱚᱱ ᱩᱱᱤ ᱡᱚᱢᱮᱫ ᱜᱮᱭᱟ᱾ ᱪᱟᱦᱮ ᱠᱷᱨᱤᱥᱴᱟᱱ ᱫᱷᱚᱨᱚᱢ ᱟᱯᱱᱟᱨ ᱟᱠᱟᱫ ᱥᱟᱱᱛᱟᱞ, ᱢᱩᱥᱞᱤᱢ ᱫᱷᱚᱨᱚᱢ ᱟᱯᱱᱟᱨ ᱟᱠᱟᱫ ᱥᱟᱱᱛᱟᱞ, ᱦᱤᱱᱫᱩ ᱫᱷᱚᱨᱚᱢ ᱟᱯᱱᱟᱨ ᱟᱠᱟᱫ ᱥᱟᱱᱛᱟᱞ, ᱡᱚᱛᱚ ᱥᱟᱱᱛᱟᱞ ᱡᱟᱦᱟᱸᱭ ᱫᱷᱚᱨᱚᱢ ᱠᱚ ᱯᱚᱨᱤᱵᱚᱨᱛᱚᱱ ᱟᱠᱟᱫᱼᱟ, ᱩᱱᱠᱩ ᱥᱟᱱᱟᱢ ᱠᱚᱜᱮ ST reservation ᱨᱮ ᱡᱩᱲᱩ ᱠᱚ ᱡᱚᱢᱮᱫ ᱜᱮᱭᱟ᱾ ᱚᱱᱟ ᱞᱟᱹᱜᱤᱫ ᱜᱮ ᱱᱩᱭ ᱦᱟᱭ ᱠᱳᱨᱴ ᱟᱨ ᱥᱩᱯᱨᱤᱢ ᱠᱳᱨᱴ ᱫᱚᱭ ᱞᱟᱹᱭ ᱠᱮᱫᱼᱟ, ᱫᱷᱚᱨᱚᱢ ᱯᱚᱨᱤᱵᱚᱨᱛᱚᱱ ᱦᱚᱲ ᱫᱚ ᱥᱚᱝᱨᱚᱠᱠᱷᱚᱱ ᱵᱟᱠᱚ ᱧᱟᱢᱟ᱾ ᱰᱤᱞᱤᱥᱴᱤᱝ ᱦᱳᱱᱟ ᱪᱟᱦᱤᱭᱮ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱛᱤᱱᱟᱹᱜ ᱜᱟᱱ ᱟᱵᱚ ᱵᱚ ᱵᱩᱡᱷᱟᱹᱣ ᱫᱟᱲᱮᱭᱟᱜᱼᱟ, ᱠᱚᱢᱮᱱᱴ ᱟᱠᱟᱨ ᱛᱮ ᱱᱤᱦᱟᱹᱛ ᱵᱟᱰᱟᱭ ᱦᱚᱪᱚᱧ ᱯᱮ᱾ ᱟᱨ ᱮᱸᱰᱮᱠᱷᱟᱱ ᱡᱩᱫᱤ ᱱᱚᱣᱟ ᱵᱷᱤᱰᱤᱭᱳ ᱥᱮ ᱱᱚᱣᱟ ᱜᱟᱞᱚᱪ ᱯᱮ ᱠᱩᱥᱤᱭᱟᱜ ᱠᱷᱟᱱ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚ ᱢᱩᱪᱟᱹᱫ ᱨᱮ ᱤᱧ ᱯᱟᱥᱴᱟ ᱥᱮᱫ ᱠᱷᱚᱱᱟᱜ ᱡᱚᱦᱟᱨ᱾